ᱢᱟᱹᱭ, ᱢᱤᱫ ᱠᱟᱛᱷᱟ ᱞᱤᱧ ᱢᱮᱛᱟ ᱵᱤᱱᱟ, ᱯᱟᱪᱷᱮ ᱵᱤᱱ ᱟᱹᱲᱤᱥᱚᱜᱼᱟ ᱪᱮ? ᱠᱩᱲᱤ ᱪᱮᱫ ᱠᱚ ᱢᱮᱱᱟ, ᱪᱮᱫ ᱫᱟᱫᱟ, ᱢᱟ ᱵᱷᱟᱹᱭ ᱢᱮᱱ ᱵᱤᱱ᱾ ᱚᱱᱠᱟ ᱠᱚ ᱫᱟ ᱪᱮ ᱠᱚ ᱵᱟᱝ? ᱦᱮᱸ᱾ ᱚᱱᱠᱟ ᱠᱚ ᱢᱮᱱ ᱜᱚᱫᱟ ᱪᱮ ᱵᱟᱝ? ᱦᱳᱭ᱾ ᱪᱮᱫ ᱫᱟᱫᱟ, ᱢᱟ ᱵᱷᱟᱹᱭ ᱢᱮᱱ ᱵᱤᱱ᱾ ᱮ ᱢᱟᱹᱭ, ᱫᱟᱜ ᱢᱟ ᱧᱩ ᱥᱟᱱᱟᱭᱮᱫ ᱞᱤᱧᱟ, ᱟᱫᱚ ᱵᱤᱱ ᱮᱢᱚᱜᱼᱟ ᱪᱮ ᱵᱟᱝᱟ? ᱤᱱᱟᱹ ᱠᱷᱟᱱ ᱠᱩᱲᱤ ᱪᱮᱫ ᱞᱮᱠᱟ ᱠᱚ ᱢᱮᱱᱟ, ᱪᱷᱤ ᱫᱟᱫᱟ, ᱟᱞᱮᱭᱟᱜ ᱫᱟᱜ ᱪᱮᱫ ᱯᱮ ᱧᱩᱭᱟ? ᱟᱞᱮ ᱢᱟᱞᱮ ᱵᱩᱰᱷᱤ ᱜᱮᱫᱚ᱾ ᱪᱮ ᱵᱟᱝᱟ? ᱦᱳᱭ, ᱚᱱᱠᱟ ᱠᱚ ᱢᱮᱱ ᱜᱮᱭᱟ, ᱢᱮᱱ ᱟᱨ ᱫᱚ᱾ ᱟᱢ ᱞᱮᱠᱟ ᱡᱩᱫᱤ ᱱᱚᱝᱠᱟᱢ ᱠᱩᱞᱤᱭᱮ ᱠᱷᱟᱱᱮ ᱫᱟᱹᱲᱟ᱾ ᱵᱤᱴᱤ, ᱟᱹᱵᱤᱱ ᱫᱚ ᱚᱠᱟ ᱨᱮᱱ? ᱟᱹᱵᱤᱱᱟᱜ ᱡᱟᱹᱛᱤ ᱯᱟᱹᱨᱤᱥ ᱫᱚ ᱪᱮᱫ? ᱨᱚᱲ ᱯᱩᱴᱤᱭᱮ ᱫᱟᱹᱲᱟ᱾ ᱦᱮᱸ᱾ ᱟᱫᱚ ᱵᱮᱥ ᱞᱮᱠᱟ ᱛᱮᱜᱮ ᱠᱤᱱ ᱠᱩᱞᱤᱭᱮᱫ ᱠᱤᱱᱟ᱾ ᱦᱮᱸ᱾ ᱩᱱᱠᱤᱱ ᱦᱚᱸ ᱟᱫᱚ ᱪᱮᱦᱨᱟ ᱞᱮᱠᱟ ᱛᱮᱜᱮ ᱡᱚᱣᱟᱵ ᱠᱤᱱ ᱟᱪᱪᱷᱟ, ᱮᱢ ᱟᱢ ᱫᱚ ᱫᱟᱲᱮᱭᱟᱜᱼᱟ᱾ ᱜᱚᱢᱠᱮᱢ ᱵᱟᱯᱞᱟ ᱟᱠᱟᱱᱟ ᱪᱮ ᱵᱟᱝ ᱚᱱᱠᱟ? ᱚᱠᱚᱭ? ᱜᱚᱢᱠᱮ ᱢᱮᱱᱟᱹᱧ ᱵᱟᱯᱞᱟ ᱟᱠᱟᱱᱟ ᱪᱮ ᱵᱟᱝ? ᱵᱟᱝ᱾ ᱟᱢ ᱫᱚ? ᱤᱧ ᱫᱚᱧ ᱚᱱᱟᱛᱮ ᱠᱩᱞᱤ ᱠᱚᱢᱟᱧ ᱵᱟᱲᱟᱭ ᱜᱮ ᱤᱧ ᱢᱟ᱾ ᱪᱮᱫ ᱞᱮᱠᱟ? ᱵᱟᱝᱟ ᱜᱚᱢᱠᱮ, ᱟᱫᱚ ᱱᱚᱝᱠᱟᱭ ᱠᱩᱞᱤ ᱠᱷᱟᱱ ᱠᱩᱲᱤ ᱫᱟᱹᱲᱟ ᱪᱮ ᱵᱟᱭ ᱫᱟᱹᱲᱟ? ᱚᱱᱟᱜᱤᱧ ᱠᱩᱞᱤ ᱵᱤᱰᱟᱹᱣᱮ ᱠᱟᱱᱟ, ᱵᱟᱯᱞᱟ ᱟᱠᱟᱱᱟᱢ ᱪᱮ ᱵᱟᱝ? ᱵᱟᱝᱟ, ᱟᱢ ᱫᱚᱢ ᱵᱟᱯᱞᱟ ᱟᱠᱟᱱᱟ ᱪᱮ ᱵᱟᱝ? ᱤᱧ? ᱪᱮᱫ ᱪᱤᱠᱟ ᱵᱟᱯᱞᱟ? ᱵᱟᱹᱦᱩ ᱟᱠᱟᱱᱟᱢ ᱪᱮ ᱵᱟᱝ? ᱤᱧ ᱫᱚ ᱟᱹᱣᱨᱤᱧ ᱵᱟᱹᱦᱩ ᱡᱚᱝᱟ᱾ ᱦᱮᱸ᱾ ᱪᱮᱫ ᱞᱮᱠᱟ? ᱜᱤᱫᱽᱨᱟᱹ ᱠᱚ ᱠᱟᱹᱴᱤᱡ ᱜᱮᱭᱟ᱾ ᱜᱤᱫᱽᱨᱟᱹ ᱠᱚ ᱠᱟᱹᱴᱤᱡ ᱜᱮᱭᱟ? ᱦᱮᱸ᱾ ᱟᱢ ᱵᱟᱹᱦᱩᱢ ᱟᱹᱜᱩ ᱟᱠᱟᱫᱮᱭᱟ ᱪᱮ ᱵᱟᱝᱟ? ᱟᱢ ᱵᱟᱹᱦᱩ? ᱦᱮᱸ, ᱩᱱᱤ ᱫᱚᱧ ᱟᱹᱜᱩ ᱟᱠᱟᱫᱮᱭᱟ᱾ ᱟᱫᱚ ᱢᱤᱫᱴᱮᱱ ᱟᱪᱪᱷᱟ, ᱦᱮᱸ, ᱢᱤᱫᱴᱟᱝ ᱤᱭᱟᱹᱧ ᱠᱩᱞᱤ ᱧᱚᱜ ᱢᱮᱭᱟ᱾ ᱟᱪᱪᱷᱟ᱾ ᱤᱧ ᱱᱟᱥᱮᱱᱟᱜ ᱤᱧ ᱚᱱᱟᱧ ᱪᱮᱫᱚᱜ ᱥᱟᱱᱟᱧ ᱠᱟᱱᱟ᱾ ᱪᱮᱫ? ᱟᱪᱪᱷᱟ, ᱥᱟᱞᱟᱥ ᱡᱩᱫᱤ ᱵᱟᱯᱞᱟ ᱵᱟᱹᱦᱩᱢ ᱟᱹᱜᱩᱭᱮᱭᱟ, ᱦᱮᱸ? ᱜᱩᱲᱫᱟᱹᱣ ᱧᱟᱯᱟᱢ ᱫᱚ ᱱᱟᱜ ᱵᱟᱝ᱾ ᱦᱳᱭ᱾ ᱵᱟᱯᱞᱟ ᱵᱟᱹᱦᱩ ᱡᱩᱫᱤᱢ ᱟᱹᱜᱩᱭᱮᱭᱟ, ᱯᱨᱚᱛᱷᱚᱢ ᱪᱮᱫ ᱞᱮᱠᱟ ᱨᱮᱵᱤᱱ ᱪᱤᱱᱦᱟᱹᱯ ᱮᱱᱟ ᱟᱹᱵᱤᱱ? ᱪᱤᱱᱦᱟᱹᱯ ᱫᱚ ᱛᱟᱞᱟᱝ ᱟᱹᱰᱤ ᱢᱩᱥᱠᱤᱞᱟ᱾ ᱦᱮᱸ᱾ ᱦᱳᱭ, ᱱᱤᱡᱚᱨ ᱧᱟᱯᱟᱢ ᱠᱚᱢᱟᱢ ᱪᱤᱱᱦᱟᱹᱯᱚᱜ ᱜᱮᱭᱟ᱾ ᱦᱮᱸ᱾ ᱟᱨ ᱱᱚᱝᱠᱟ ᱟᱭᱳ ᱵᱟᱵᱟ ᱵᱟᱯᱞᱟ ᱠᱟᱛᱮ ᱫᱚ ᱠᱷᱩᱵ ᱠᱚᱥᱴᱚᱣᱟ᱾ ᱪᱮᱫ ᱞᱮᱠᱟ ᱨᱮ? ᱫᱟᱠᱟ ᱞᱩ ᱦᱚᱴᱚ ᱟᱢᱟ, ᱮᱴᱟᱜ ᱥᱮᱫ ᱮ ᱥᱟᱢᱟᱝ ᱠᱟᱜᱼᱟ᱾ ᱢᱟ ᱪᱮᱫ ᱮᱢ ᱢᱮᱛᱟᱭ ᱠᱟᱱᱟ? ᱟᱹᱰᱤ ᱛᱮᱫ ᱢᱩᱥᱠᱤᱞᱟ ᱛᱟᱞᱟᱝ᱾ ᱟᱪᱪᱷᱟ᱾ ᱤᱧ ᱫᱚ ᱟᱭᱳ ᱵᱟᱵᱟ ᱛᱮᱜᱮ ᱠᱚ ᱵᱟᱯᱞᱟ ᱞᱤᱧᱟ, ᱠᱷᱩᱵ ᱠᱚᱥᱴᱚᱧ ᱵᱩᱡᱷᱟᱹᱣ ᱞᱮᱜᱼᱟ᱾ ᱦᱮᱸ᱾ ᱠᱷᱩᱵ ᱠᱚᱥᱴᱚ᱾ ᱠᱷᱩᱵ ᱠᱚᱥᱴᱚ᱾ ᱦᱮᱸ᱾ ᱞᱟᱹᱭᱟᱢ ᱠᱟᱹᱱᱟᱹᱧ, ᱟᱞᱮ ᱢᱟ ᱥᱮᱬᱟ ᱯᱟᱨᱠᱚᱢ ᱠᱟᱱᱟ᱾ ᱦᱮᱸ᱾ ᱥᱮᱬᱟ ᱯᱟᱨᱠᱚᱢ ᱠᱟᱱᱟ, ᱪᱮᱫ ᱦᱚᱸ ᱵᱟᱭ ᱢᱮᱱᱟ ᱵᱮᱪᱟᱨᱟ᱾ ᱢᱤᱫ ᱵᱟᱨ ᱵᱚᱸᱜᱟ ᱦᱩᱭᱱᱟ, ᱪᱟᱞᱟᱣᱮᱱᱟ, ᱪᱟᱞᱟᱣᱮᱱᱟ, ᱚᱱᱠᱟ ᱜᱮ ᱪᱤᱱᱦᱟᱹᱯ ᱜᱮ ᱵᱟᱹᱞᱤᱧ ᱪᱤᱱᱦᱟᱹᱯ ᱞᱮᱱᱟ᱾ ᱵᱟᱹᱵᱤᱱ ᱪᱤᱱᱦᱟᱹᱯ ᱞᱮᱱᱟ? ᱵᱟᱝᱟ᱾ ᱛᱟᱭᱚᱢ ᱪᱮᱫ ᱞᱮᱠᱟ ᱨᱮᱵᱤᱱ ᱟᱫᱚ ᱪᱤᱱᱦᱟᱹᱯ? ᱤᱧ ᱥᱮᱫ ᱢᱟ ᱟᱡ ᱢᱟᱭ ᱫᱮᱭᱟ ᱠᱟᱜ ᱫᱚ᱾ ᱟᱨ ᱪᱮᱫ ᱮᱢ ᱠᱩᱞᱤᱭᱮᱭᱟ? ᱟᱫᱚ ᱱᱚᱝᱠᱟ ᱜᱮ ᱟᱡ ᱢᱤᱫ ᱫᱤᱱ ᱫᱚ ᱟᱬᱜᱟᱛ ᱨᱤᱧ ᱡᱚᱢ ᱜᱚᱫ ᱠᱮᱫ ᱛᱮ, ᱤᱧ ᱫᱚ ᱱᱟᱦᱟᱜ ᱢᱟᱱᱮ ᱠᱩᱞᱦᱤ ᱥᱮᱫ ᱤᱧ ᱚᱰᱚᱠ ᱜᱚᱫ ᱟᱠᱟᱱᱟ᱾ ᱟᱪᱪᱷᱟ᱾ ᱟᱡ ᱫᱟᱠᱟᱭ ᱞᱩ ᱟᱱᱟ, ᱤᱱᱟᱹᱜ ᱛᱮ ᱛᱟᱞᱟᱝ ᱚᱱᱟ ᱯᱟᱨᱠᱚᱢ ᱩᱯᱷᱟᱹᱲ ᱤᱧ ᱰᱷᱤᱞ ᱠᱟᱫᱟ᱾ ᱟᱪᱪᱷᱟ᱾ ᱯᱟᱨᱠᱚᱢ ᱩᱯᱷᱟᱹᱲ ᱡᱮᱛᱮ ᱵᱮᱲᱤᱧ ᱰᱷᱤᱞ ᱠᱟᱫᱟ᱾ ᱯᱟᱨᱠᱚᱢ ᱢᱟ ᱜᱷᱟᱸᱡᱽᱞᱚᱝ ᱮᱱᱟ᱾ ᱜᱷᱟᱸᱡᱽᱞᱚᱝ ᱮᱱᱟ᱾ ᱦᱮᱸ᱾ ᱢᱟᱲᱟᱝ ᱯᱟᱞᱮ ᱯᱟᱨᱭᱟᱲ ᱨᱮ ᱨᱟᱪᱟᱜ ᱟᱠᱟᱱᱟᱭ, ᱨᱟᱪᱟᱜ ᱟᱠᱟᱱᱟᱭ, ᱟᱨ ᱚᱠᱟᱨᱮ? ᱡᱟᱹᱯᱤᱫ ᱠᱟᱛᱮ ᱠᱷᱟᱱ ᱞᱤᱧ ᱢᱤᱫ ᱴᱷᱮᱱ ᱮᱱᱟ᱾ ᱤᱱᱟᱹᱜ ᱠᱷᱟᱱᱮ ᱢᱮᱱᱟ, "ᱮ ᱜᱚ, ᱩᱭᱩᱢ ᱛᱮᱱ ᱟᱠᱟᱫ ᱫᱚ᱾" ᱚᱱᱮ ᱚᱱᱠᱟ ᱛᱮᱞᱤᱧ ᱪᱤᱱᱦᱟᱹᱯ ᱟᱠᱟᱱᱟ᱾ ᱚᱱᱠᱟ ᱛᱮᱵᱤᱱ ᱪᱤᱱᱦᱟᱹᱯ ᱮᱱᱟ ᱵᱟᱝ? ᱦᱮᱸ᱾ ᱤᱧ ᱫᱚ ᱛᱟᱞᱟᱝ ᱡᱚᱛᱚᱣᱟᱜ ᱜᱤᱧ ᱵᱟᱲᱟᱭᱟ᱾ ᱪᱮᱫ ᱠᱚ? ᱠᱩᱫᱩᱢ ᱠᱟᱹᱦᱱᱤ ᱟᱢ ᱞᱮᱠᱟ ᱜᱮ ᱡᱚᱛᱚᱣᱟᱜ ᱤᱧ ᱵᱟᱲᱟᱭᱟ᱾ ᱪᱮᱫ ᱫᱚ? ᱦᱮᱸ? ᱦᱳᱭ, ᱥᱚᱢᱟᱡᱽ ᱨᱮᱭᱟᱜ ᱛᱟᱞᱟᱝ ᱡᱚᱛᱚᱣᱟᱜ ᱜᱤᱧ ᱵᱟᱲᱟᱭᱟ᱾ ᱦᱮᱸ᱾ ᱥᱚᱢᱟᱡᱽ ᱨᱮᱭᱟᱜ ᱫᱚ ᱡᱚᱛᱚᱣᱟᱜ ᱤᱧ ᱵᱟᱲᱟᱭᱟ᱾ ᱟᱪᱪᱷᱟ᱾ ᱠᱩᱫᱩᱢ ᱦᱚᱧ ᱵᱟᱲᱟᱭᱟ, ᱠᱟᱹᱦᱱᱤ ᱦᱚᱧ ᱵᱟᱲᱟᱭᱟ, ᱵᱤᱱᱛᱤ ᱦᱚᱧ ᱵᱟᱲᱟᱭᱟ, ᱛᱷᱩᱛᱤ ᱦᱚᱧ ᱵᱟᱲᱟᱭᱟ᱾ ᱦᱳᱭ, ᱠᱟᱹᱦᱱᱤ ᱞᱟᱹᱭ ᱢᱟᱲᱟᱝ ᱚᱱᱟ ᱛᱮᱠᱚ ᱢᱮᱱ ᱞᱮᱠᱟ, ᱜᱟᱱᱟᱜ ᱜᱟᱱ ᱢᱮ ᱫᱷᱩᱛᱤ, ᱦᱚᱨᱚᱜ ᱜᱟᱱ ᱢᱮ ᱫᱷᱩᱛᱤ᱾ ᱦᱮᱸ᱾ ᱟᱞᱚᱢ ᱦᱤᱲᱤᱧ ᱛᱟᱠᱚᱣᱟ ᱟᱹᱜᱤᱞ ᱦᱟᱯᱲᱟᱢ ᱠᱚᱣᱟᱜ ᱵᱤᱱᱛᱤ ᱠᱟᱹᱦᱱᱤ ᱛᱷᱩᱛᱤ᱾ ᱦᱳᱭ, ᱟᱫᱚ ᱡᱚᱠᱷᱚᱱ ᱩᱱᱠᱤᱱ ᱦᱚᱸ ᱱᱟᱜ ᱵᱮᱥ ᱞᱮᱠᱟ ᱛᱮᱜᱮ ᱠᱤᱱ ᱠᱩᱞᱤᱭᱮᱫ ᱠᱤᱱᱟ᱾ ᱵᱮᱥ ᱛᱮᱜᱮ᱾ ᱟᱨ ᱵᱮᱥ ᱞᱮᱠᱟ ᱛᱮᱜᱮ ᱩᱱᱠᱤᱱ ᱦᱚᱸ ᱛᱮᱞᱟ ᱨᱩᱣᱟᱹᱲ ᱠᱤᱱ ᱮᱢᱮᱜᱼᱟ᱾ ᱚᱱᱟ ᱫᱟᱜ ᱞᱩ ᱜᱷᱟᱴ ᱨᱮ ᱟᱠᱚᱣᱟᱜ ᱢᱚᱱᱮ ᱡᱤᱣᱤ ᱨᱮᱱᱟᱜ ᱠᱟᱛᱷᱟ ᱩᱱᱠᱩ ᱫᱚ ᱟᱹᱰᱤ ᱜᱟᱱ ᱠᱚ ᱨᱚᱯᱚᱲ ᱜᱚᱴᱟ ᱟᱠᱟᱱᱟ᱾ ᱟᱹᱰᱤ ᱜᱟᱱ᱾ ᱯᱷᱳᱱ ᱱᱚᱢᱵᱚᱨ ᱠᱚᱠᱚ ᱮᱯᱮᱢ ᱟᱠᱟᱱᱟ᱾ ᱯᱷᱳᱱ ᱱᱚᱢᱵᱚᱨ ᱠᱚᱫᱚ ᱩᱱ ᱡᱚᱦᱚᱜ ᱫᱚ ᱵᱟᱭ ᱛᱟᱦᱮᱸ ᱠᱟᱱᱟ᱾ ᱥᱮᱫᱟᱭ ᱵᱟᱭ ᱛᱟᱦᱮᱸ ᱠᱟᱱᱟ᱾ ᱟᱫᱚ ᱡᱚᱠᱷᱚᱱ ᱦᱟᱸᱜ ᱢᱚᱱᱮ ᱡᱤᱣᱤ ᱨᱮᱱᱟᱜ ᱠᱟᱛᱷᱟ ᱠᱚ ᱨᱚᱯᱚᱲ ᱟᱠᱟᱱᱟ, ᱦᱮᱸ᱾ ᱟᱫᱚ ᱡᱚᱠᱷᱚᱱ ᱩᱱᱠᱤᱱ ᱡᱩᱨᱤ ᱠᱩᱲᱤ ᱠᱤᱱ ᱨᱩᱣᱟᱹᱲ ᱥᱮᱱᱚᱜ ᱠᱟᱱ ᱵᱮᱲᱟ, ᱦᱳᱭ᱾ ᱨᱩᱥᱤᱠᱟ ᱠᱚᱲᱟ ᱟᱫᱚ ᱚᱠᱟ ᱞᱮᱠᱟ ᱠᱤᱱ ᱱᱮᱣᱛᱟ ᱛᱟᱨᱟ ᱠᱚᱠᱤᱱ ᱟᱪᱪᱷᱟ, ᱩᱱᱠᱤᱱ ᱠᱩᱲᱤ ᱫᱚ ᱠᱷᱩᱵ ᱰᱷᱮᱨ ᱠᱤᱱ ᱪᱟᱣᱞᱮ ᱟᱠᱟᱫᱼᱟ᱾ ᱪᱟᱣᱞᱮ ᱫᱚ ᱵᱟᱝ, ᱮᱱᱮᱡ ᱟᱠᱷᱲᱟ ᱠᱤᱱ ᱱᱮᱣᱛᱟᱭᱮᱫ ᱠᱤᱱᱟ᱾ ᱮᱱᱮᱡ ᱟᱠᱷᱲᱟ᱾ ᱦᱳᱭ᱾